ᱛᱚ ᱱᱚᱜᱼᱚᱭ ᱱᱤᱛᱚᱜ ᱥᱚᱵᱽᱡᱤ ᱠᱚ ᱜᱮᱫ ᱪᱟᱹᱞᱩ ᱠᱟᱱᱟ, ᱱᱚᱣᱟ ᱧᱮᱞ ᱛᱟᱵᱚᱱ ᱯᱮ᱾ ᱱᱚᱣᱟ ᱫᱚ ᱰᱤᱱᱟᱨ ᱞᱟᱹᱜᱤᱫ᱾ ᱟᱞᱮ ᱢᱟ ᱵᱟᱞᱮ ᱛᱟᱦᱮᱸ ᱞᱮᱱᱟᱞᱮ, ᱚᱲᱟᱜ ᱨᱮᱱᱟᱜ ᱚᱵᱚᱥᱛᱷᱟ ᱧᱮᱞ ᱛᱟᱵᱚᱱ ᱯᱮ᱾ ᱳ ᱢᱟᱭ ᱜᱚᱰ, ᱪᱮᱫ ᱪᱟᱵᱟ ᱠᱟᱱᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱪᱮᱫ? ᱡᱟᱦᱟᱸ ᱤᱧ ᱧᱮᱞᱤᱧ ᱚᱱᱠᱟ ᱜᱮ ᱟᱢ ᱦᱚᱸ ᱧᱮᱞᱮᱫ ᱟᱢ ᱛᱚ? ᱦᱩᱴᱟᱹ ᱜᱮ ᱧᱤᱫᱟᱹ ᱞᱮᱠᱟ ᱵᱩᱡᱷᱟᱹᱜ ᱠᱟᱱᱟ᱾ ᱦᱳᱭ᱾ ᱧᱩᱛ ᱤᱫᱤᱭᱮᱱᱟ᱾ ᱦᱟᱱᱛᱮ ᱦᱟᱱᱛᱮ ᱫᱮᱠᱷᱟᱣ ᱠᱚ ᱢᱮ᱾ ᱯᱩᱨᱟᱹ ᱱᱤᱛᱚᱜ ᱜᱮ ᱛᱟᱦᱮᱸ ᱞᱮᱱᱟ ᱥᱤᱛᱩᱝ ᱟᱨ ᱱᱤᱛᱚᱜ ᱜᱮ ᱯᱩᱨᱟᱹ ᱧᱩᱛ ᱤᱫᱤᱭᱮᱱᱟ᱾ ᱪᱮᱫ ᱦᱩᱭᱱᱟ ᱵᱟᱹᱞᱤᱧ ᱵᱩᱡᱷᱟᱹᱣ ᱫᱟᱲᱮ ᱞᱮᱱᱟ᱾ ᱚᱱᱛᱮ ᱫᱟᱜ ᱞᱟᱹᱜᱤᱫ᱾ ᱛᱚ ᱦᱳᱭ, ᱡᱩᱫᱤ ᱵᱟᱹᱭ ᱵᱟᱹᱭ ᱛᱮ ᱟᱸᱡᱚᱢᱮᱜᱼᱟ ᱯᱮ ᱤᱧᱟᱹᱜ ᱵᱷᱚᱭᱮᱥ, ᱟᱞᱚᱯᱮ ᱟᱹᱲᱤᱥᱚᱜᱼᱟ᱾ ᱮᱠᱪᱩᱭᱮᱞᱤ ᱤᱧᱟᱹᱜ ᱰᱟᱴᱟ ᱤᱧᱟᱹᱜ ᱚᱰᱚᱠᱚᱜ ᱠᱟᱱ ᱛᱤᱧᱟᱹ᱾ ᱢᱟᱱᱮ ᱦᱟᱲᱟᱢᱚᱜ ᱠᱟᱱᱟᱭ ᱥᱮ ᱜᱤᱫᱽᱨᱟᱹᱜ ᱠᱟᱱᱟᱭ, ᱟᱡ ᱜᱮ ᱵᱟᱰᱟᱭ᱾ ᱮᱠᱪᱩᱭᱮᱞᱤ ᱩᱱᱤ ᱫᱚ ᱟᱡᱟᱜ ᱦᱤᱥᱟᱹᱵ ᱛᱮᱫᱚ ᱤᱧ ᱫᱚ ᱦᱟᱲᱟᱢ ᱟᱠᱟᱱᱟᱹᱧ, ᱠᱤᱱᱛᱩ ᱤᱧ ᱫᱚ ᱱᱤᱛ ᱫᱷᱟᱹᱵᱤᱡ ᱦᱚᱸ ᱰᱟᱺᱜᱩᱣᱟᱹ ᱜᱤᱧ, ᱢᱟᱱᱮ ᱥᱚᱨᱤ, ᱜᱤᱫᱽᱨᱟᱹ ᱜᱤᱧ, ᱦᱟᱨᱟᱜ ᱠᱟᱹᱱᱟᱹᱧ ᱱᱤᱛᱚᱜ ᱫᱷᱟᱹᱵᱤᱡ᱾ ᱦᱮᱸ᱾ ᱵᱤᱴᱤ ᱥᱟᱞᱟᱜ ᱡᱟᱥᱴ ᱩᱱᱤ ᱥᱮᱱ ᱠᱷᱚᱱ 5 ᱥᱮᱨᱢᱟ ᱥᱮᱬᱟ ᱜᱮ᱾ ᱵᱤᱴᱤᱭᱟᱜ ᱱᱟᱣᱟ ᱱᱟᱣᱟ ᱰᱟᱴᱟ ᱚᱢᱚᱱᱚᱜ ᱠᱟᱱᱟ, ᱛᱚ ᱵᱤᱴᱤ ᱥᱟᱶᱛᱮ ᱟᱡᱟᱜ ᱦᱚᱸ ᱰᱟᱴᱟ ᱚᱢᱚᱱᱚᱜ ᱠᱟᱱᱟ᱾ ᱫᱚᱢᱮ ᱦᱟᱹᱥᱩᱧ ᱠᱟᱱᱟ, ᱚᱱᱟ ᱠᱷᱟᱹᱛᱤᱨ ᱵᱟᱹᱭ ᱵᱟᱹᱭ ᱛᱮ ᱨᱚᱲᱤᱧ᱾ ᱟᱨ ᱱᱤᱛᱚᱜ ᱧᱮᱞ ᱫᱟᱲᱮᱭᱟᱜ ᱠᱟᱱᱟ ᱯᱮ, ᱟᱫᱷᱟ ᱦᱚᱲ ᱨᱮ ᱢᱮᱱᱟᱜ ᱞᱤᱧᱟ ᱟᱨ ᱱᱚᱰᱮ ᱞᱟᱜᱮᱡᱽ ᱠᱚ ᱧᱮᱞ ᱫᱟᱲᱮᱭᱟᱜ ᱠᱟᱱᱟ ᱯᱮ᱾ ᱞᱟᱥᱴ ᱵᱞᱚᱜ ᱧᱮᱞ ᱞᱮᱭᱟ ᱯᱮ ᱠᱳᱞᱠᱟᱛᱟ ᱨᱮ, ᱱᱤᱛᱚᱜ ᱥᱮᱱᱚᱜ ᱠᱟᱱᱟᱞᱮ ᱱᱟᱦᱟᱜ ᱟᱹᱛᱩ ᱛᱮ᱾ ᱟᱨ ᱟᱹᱛᱩ ᱛᱮ᱾ ᱤᱧᱟᱹᱜ ᱜᱮᱴᱟᱯ ᱫᱮᱠᱷᱟᱭ ᱢᱮ᱾ ᱵᱟᱯ ᱨᱮ, ᱫᱚᱢᱮ ᱡᱳᱨ ᱛᱮ ᱦᱚᱭ ᱨᱟᱠᱟᱵ ᱮᱱᱟ, ᱫᱚᱢᱮ ᱡᱳᱨ ᱛᱮ ᱦᱚᱭ, ᱵᱟᱯ ᱨᱮ, ᱫᱚᱢᱮ ᱡᱳᱨ ᱛᱮ ᱜᱷᱩᱨᱱᱤ ᱡᱷᱚᱲ ᱞᱮᱠᱟ ᱦᱮᱡ ᱮᱱᱟ ᱦᱩᱴᱟᱹ ᱜᱮ᱾ ᱦᱮᱞᱢᱮᱴ ᱦᱚᱨᱚᱜ ᱢᱮ, ᱦᱮᱞᱢᱮᱴ ᱦᱚᱨᱚᱜ ᱢᱮ᱾ ᱳ ᱦᱳ ᱦᱳ, ᱴᱷᱤᱠ ᱜᱮᱭᱟ, ᱪᱚᱞᱚ ᱪᱚᱞᱚ᱾ ᱵᱷᱟᱹᱵᱤᱛ ᱛᱟᱦᱮᱸ ᱞᱤᱧ ᱡᱮ ᱠᱟᱹᱴᱤᱡ ᱪᱩᱞᱩᱝ ᱨᱚᱯᱚᱲᱟᱞᱤᱧ, ᱢᱮᱱᱠᱷᱟᱱ ᱮᱢᱚᱱ ᱧᱩᱛ ᱮᱱᱟ ᱟᱨ ᱢᱟᱱᱮ ᱦᱚᱭ ᱨᱟᱠᱟᱵ ᱮᱱᱟ᱾ ᱛᱟᱞᱟ ᱦᱚᱨ ᱨᱮ ᱢᱮᱱᱟᱜ ᱞᱤᱧᱟ ᱱᱟᱦᱟᱜ, ᱛᱚ ᱛᱤᱨᱮ ᱫᱟᱜ ᱜᱚᱫ ᱠᱟᱭ ᱱᱟᱦᱟᱜ, ᱟᱨ ᱵᱤᱴᱤ ᱢᱮᱱᱟᱭᱟ, ᱚᱱᱟ ᱠᱷᱟᱹᱛᱤᱨ ᱛᱮ ᱞᱟᱹᱭ ᱠᱮᱫᱟ ᱵᱟᱝᱟ, ᱪᱚᱞᱚ ᱞᱚᱜᱚᱱ ᱞᱚᱜᱚᱱ᱾ ᱯᱷᱟᱭᱱᱟᱞᱤ ᱚᱲᱟᱜ ᱛᱮ ᱥᱮᱴᱮᱨ ᱦᱩᱭ ᱠᱟᱱᱟᱞᱮ ᱱᱟᱦᱟᱜ᱾ ᱟᱨ ᱚᱲᱟᱜ ᱨᱮᱱᱟᱜ ᱚᱵᱚᱥᱛᱷᱟ ᱧᱮᱞ ᱛᱟᱵᱚᱱ ᱯᱮ, ᱱᱚᱣᱟ ᱠᱚᱫᱚ ᱟᱹᱞᱤᱧᱟᱜ ᱜᱮ ᱥᱟᱢᱟᱱ ᱜᱮ᱾ ᱟᱨ ᱱᱚᱜᱼᱚᱭ ᱧᱮᱞ ᱛᱟᱵᱚᱱ ᱯᱮ, ᱱᱚᱣᱟ ᱡᱷᱩᱞᱱᱟ ᱵᱟᱦᱟᱨᱮ ᱛᱟᱦᱮᱸ ᱞᱮᱱᱟ, ᱱᱚᱰᱮ ᱠᱚ ᱫᱚᱦᱚ ᱦᱚᱴᱚ ᱠᱟᱜᱼᱟ ᱠᱚ ᱯᱷᱟᱸᱠᱟ ᱧᱮᱞᱛᱮ᱾ ᱛᱚ ᱚᱱᱟᱜᱮ ᱪᱟᱞᱟᱣ ᱠᱟᱱᱟ ᱥᱳᱱᱟ ᱚᱠᱟᱨᱮ ᱫᱚᱦᱚ ᱨᱮᱱᱟᱜ ᱵᱮᱵᱚᱥᱛᱷᱟ ᱞᱟᱹᱜᱤᱫ᱾ ᱟᱨ ᱱᱤᱛᱚᱜ ᱠᱟᱹᱴᱤᱡ ᱪᱩᱞᱩᱝ ᱚᱲᱟᱜ ᱫᱩᱣᱟᱹᱨ ᱠᱚ ᱠᱟᱹᱴᱤᱡ ᱯᱟᱨᱪᱷᱟ ᱯᱟᱨᱪᱷᱤ ᱦᱩᱭᱩᱜᱼᱟ᱾ ᱯᱟᱨᱪᱷᱟ ᱯᱟᱨᱪᱷᱤ ᱠᱚᱨᱟᱣ ᱠᱟᱜ ᱠᱚ, ᱛᱟᱣ ᱢᱟᱱᱮ ᱵᱮᱰ ᱠᱚ ᱟᱴᱮᱫ ᱦᱩᱭᱩᱜᱼᱟ᱾ ᱵᱮᱰ ᱠᱚᱨᱮᱱᱟᱜ ᱚᱵᱚᱥᱛᱷᱟ ᱧᱮᱞ ᱫᱟᱲᱮᱭᱟᱜ ᱠᱟᱱᱟ ᱯᱮ ᱪᱮᱫᱠᱟ ᱚᱵᱚᱥᱛᱷᱟ ᱨᱮ ᱢᱮᱱᱟᱜᱼᱟ᱾ ᱟᱨ ᱱᱚᱜᱼᱚᱭ ᱧᱮᱞ ᱛᱟᱵᱚᱱ ᱯᱮ, ᱱᱩᱭ ᱦᱩᱰᱤᱧ ᱵᱟᱹᱵᱩ ᱪᱮᱫ ᱪᱤᱠᱟᱹᱭᱮᱫᱼᱟ? ᱛᱤᱱᱟᱹᱜ ᱪᱷᱮᱱᱟ ᱤᱫᱤ ᱠᱟᱱᱟ᱾ ᱞᱟᱹᱭ ᱢᱮ ᱡᱚᱦᱟᱨ, ᱡᱚᱦᱟᱨ ᱞᱟᱹᱭ ᱢᱮ᱾ ᱡᱚᱦᱟᱨ᱾ ᱡᱚᱦᱟᱨ᱾ ᱡᱚᱦᱟᱱ ᱫᱚ ᱵᱟᱝᱟ, ᱡᱚᱦᱟᱨ᱾ ᱡᱚᱦᱟᱨ᱾ ᱛᱚ ᱱᱚᱜᱼᱚᱭ ᱱᱩᱭ ᱱᱚᱰᱮ ᱦᱚᱨᱦᱚ ᱠᱟᱫᱮᱭᱟᱭ ᱟᱨ ᱤᱧ ᱛᱚᱛᱚᱱ ᱯᱷᱟᱴᱟᱯᱷᱟᱴ ᱵᱮᱰ ᱠᱚ ᱜᱩᱪᱷᱟᱹ ᱞᱟᱹᱜᱤᱫ᱾ ᱛᱚ ᱮᱠᱮᱵᱟᱨᱮ ᱚᱲᱟᱜ ᱠᱚ ᱠᱟᱹᱴᱤᱡ ᱜᱩᱪᱷᱟᱹ ᱵᱟᱲᱟ ᱠᱟᱛᱮ ᱛᱟᱨᱯᱚᱨ ᱫᱮᱠᱷᱟᱭ ᱯᱮ ᱤᱧ ᱦᱟᱸᱜ᱾ ᱴᱟᱴᱟ᱾ ᱟᱞᱮ ᱢᱟ ᱵᱟᱞᱮ ᱛᱟᱦᱮᱸ ᱞᱮᱱᱟᱞᱮ, ᱚᱲᱟᱜ ᱨᱮᱱᱟᱜ ᱚᱵᱚᱥᱛᱷᱟ ᱧᱮᱞ ᱛᱟᱵᱚᱱ ᱯᱮ᱾ ᱳ ᱢᱟᱭ ᱜᱚᱰ, ᱪᱮᱫ ᱪᱟᱵᱟ ᱠᱟᱱᱟ᱾ ᱪᱮᱫ ᱚᱵᱚᱥᱛᱷᱟ? ᱵᱟᱝ ᱛᱟᱦᱮᱸ ᱞᱮᱠᱷᱟᱱ ᱡᱟ ᱦᱩᱭᱩᱜᱼᱟ, ᱦᱮᱸ? ᱦᱟᱸᱰᱮ ᱧᱮᱞ ᱛᱟᱵᱚᱱ᱾ ᱥᱟᱺᱜᱤᱧ ᱛᱮ ᱯᱩᱨᱟᱹ ᱢᱩᱡ ᱟᱨ ᱢᱩᱡ᱾ ᱦᱚᱸ, ᱦᱚᱸ᱾ ᱪᱮᱫ ᱠᱮᱢᱮᱨᱟ? ᱦᱳᱭ᱾ ᱚᱠᱟᱨᱮ ᱤᱫᱤᱭᱟ? ᱵᱮᱰ ᱨᱮ᱾ ᱱᱚᱣᱟ ᱥᱟᱭᱤᱰ ᱛᱮ ᱤᱫᱤ ᱢᱮ, ᱱᱚᱣᱟ ᱥᱟᱭᱤᱰ ᱠᱷᱚᱱ᱾ ᱚᱱᱟ ᱠᱷᱚᱱ ᱜᱮ ᱧᱮᱞᱚᱜ ᱠᱟᱱᱟ, ᱱᱚᱝᱠᱟ ᱥᱟᱵ ᱢᱮ, ᱦᱳᱭ᱾ ᱱᱚᱝᱠᱟ ᱥᱟᱵ ᱢᱮ᱾ ᱟᱨᱮ ᱵᱟᱯ ᱨᱮ, ᱞᱟᱹᱭ ᱢᱮ, ᱞᱟᱹᱭ ᱢᱮ᱾ ᱟᱨᱮ ᱵᱟᱯ ᱨᱮ᱾ ᱫᱮᱡᱚᱜ ᱢᱮ, ᱫᱮᱡᱚᱜ ᱢᱮ, ᱫᱩ᱾ ᱱᱚᱰᱮ, ᱱᱚᱰᱮ ᱫᱮᱡᱚᱜ ᱢᱮ᱾ ᱡᱟᱭᱜᱟ ᱥᱩᱨ ᱠᱚ ᱫᱮᱠᱷᱟᱣ ᱢᱮ, ᱫᱩ, ᱟᱨ ᱠᱟᱹᱴᱤᱡ ᱥᱩᱨ ᱪᱟᱞᱟᱜ ᱢᱮ᱾ ᱪᱟᱞᱟᱜ ᱢᱮ, ᱵᱟᱯ ᱨᱮ᱾ ᱵᱟᱯ ᱨᱮ, ᱱᱚᱣᱟ ᱯᱮᱭᱟ ᱯᱩᱲᱤ᱾ ᱱᱚᱣᱟ ᱫᱚ ᱢᱩᱡ ᱠᱟᱱᱟ ᱠᱚ, ᱫᱮ, ᱫᱮ, ᱫᱮ᱾ ᱟᱢ ᱪᱮᱫ ᱠᱚ ᱡᱚᱢ ᱟᱠᱟᱫ ᱱᱚᱰᱮ ᱵᱟ? ᱦᱳᱭ᱾ ᱪᱮᱫ ᱡᱚᱢ ᱞᱮᱭᱟᱢ? ᱜᱩᱞᱩ ᱟᱨ ᱠᱚᱢᱯᱟᱣᱩᱱᱰᱟᱨ᱾ ᱠᱚᱢᱯᱟᱣᱩᱱᱰᱟᱨ ᱜᱩᱞᱩ ᱡᱚᱢ ᱞᱮᱭᱟ ᱱᱚᱰᱮ? ᱦᱳᱭ᱾ ᱚ, ᱚᱱᱟ ᱠᱷᱟᱹᱛᱤᱨ ᱛᱮ ᱢᱩᱡ ᱠᱚ ᱦᱮᱡ ᱠᱟᱱᱟ? ᱦᱳᱭ᱾ ᱦᱳᱭ᱾ ᱱᱚᱣᱟ ᱟᱨ ᱪᱮᱫ ᱠᱚ ᱡᱚᱢ ᱞᱮᱭᱟ ᱠᱚ? ᱱᱩᱭ ᱞᱟᱹᱭᱮᱫ ᱜᱩᱞᱩ ᱟᱨ ᱠᱚᱢᱯᱟᱣᱩᱱᱰᱟᱨ ᱡᱚᱢ ᱞᱮᱭᱟ᱾ ᱱᱩᱭ ᱜᱮ ᱠᱷᱚᱵᱚᱨᱮ ᱞᱟᱹᱭᱮᱫᱼᱟ, ᱜᱩᱞᱩ ᱟᱨ ᱠᱚᱢᱯᱟᱣᱩᱱᱰᱟᱨ ᱡᱚᱢ ᱞᱮᱭᱟ᱾ ᱫᱩ, ᱨᱮᱠᱚᱨᱰ ᱢᱮ᱾ ᱯᱟᱯᱟ, ᱯᱟᱯᱟ ᱥᱟᱞᱟᱜ ᱨᱚᱯᱚᱲ᱾ ᱪᱮᱛᱟᱱ ᱨᱮ ᱠᱟᱴ ᱢᱮᱱᱟᱜ ᱫᱚ᱾ ᱟᱱᱴᱤ᱾ ᱦᱟᱯᱮ ᱞᱚᱞᱚ ᱫᱟᱜ ᱱᱚᱰᱮ᱾ ᱱᱤᱛᱚᱜ ᱤᱧ ᱱᱩᱭ ᱡᱚᱢ ᱦᱚᱪᱚᱭᱮ᱾ ᱦᱳᱭ᱾ ᱯᱩᱨᱟᱹ ᱞᱟᱸᱜᱟ ᱪᱟᱵᱟ ᱟᱠᱟᱱᱟᱹᱧ ᱚᱲᱟᱜ ᱯᱟᱨᱪᱷᱟ ᱯᱟᱨᱪᱷᱟ ᱛᱮ᱾ ᱛᱚ ᱯᱷᱟᱭᱱᱟᱞᱤ ᱚᱲᱟᱜ ᱠᱚ ᱜᱩᱪᱷᱟᱹ ᱠᱚᱢᱯᱞᱤᱴ᱾ ᱛᱚ ᱱᱚᱜᱼᱚᱭ ᱧᱮᱞ ᱛᱟᱵᱚᱱ ᱯᱮ, ᱵᱮᱰ ᱪᱮᱠᱟ ᱛᱟᱦᱮᱸ ᱞᱮᱱᱟ, ᱱᱤᱛᱚᱜ ᱱᱟᱣᱟ ᱮᱴᱮᱫ ᱵᱟᱲᱟ ᱠᱟᱛᱮ ᱯᱩᱨᱟᱹ ᱯᱟᱨᱪᱷᱟ ᱠᱟᱹᱫᱟᱹᱧ᱾ ᱪᱮᱠᱟ ᱛᱟᱦᱮᱸ ᱞᱮᱱᱟ ᱧᱮᱞ ᱞᱮᱭᱟ ᱯᱮ, ᱯᱩᱨᱟᱹ ᱴᱟᱭᱤᱢ ᱞᱟᱜᱟᱣᱮᱱᱟ ᱱᱚᱣᱟ ᱥᱚᱡᱟ ᱛᱮ᱾ ᱟᱨ ᱱᱤᱛᱚᱜ ᱱᱚᱜᱼᱚᱭ ᱵᱤᱴᱤ ᱡᱚᱢ ᱦᱚᱪᱚᱭᱤᱧ, ᱥᱮᱛᱟᱜ ᱠᱷᱚᱱ ᱵᱟᱭ ᱡᱚᱢ ᱠᱟᱹ ᱥᱳᱱᱟ ᱵᱤᱴᱤ ᱛᱤᱧ᱾ ᱛᱚ ᱱᱚᱜᱼᱚᱭ ᱵᱤᱴᱤᱭᱟᱜ ᱡᱚᱢᱟᱜ ᱦᱚᱸ ᱦᱮᱡ ᱥᱮᱴᱮᱨ ᱟᱠᱟᱱᱟ, ᱱᱤᱛᱚᱜ ᱡᱚᱢ ᱦᱚᱪᱚᱭ ᱞᱟᱹᱜᱤᱫ, ᱛᱟᱨᱯᱚᱨ ᱟᱞᱮ ᱦᱚᱸ ᱡᱚᱢᱟᱞᱮ ᱱᱟᱦᱟᱜ, ᱞᱮᱴ ᱤᱫᱤ ᱠᱟᱱᱟ᱾ ᱟᱨ ᱱᱚᱜᱼᱚᱭ ᱵᱤᱴᱤ ᱟᱡ ᱵᱟᱵᱟ ᱧᱮᱞ ᱛᱟᱵᱚᱱ ᱯᱮ, ᱩᱱᱤ ᱫᱚ ᱯᱮᱥᱮᱱᱴ ᱪᱟᱵᱟᱭᱮᱱᱟ᱾ ᱮᱱᱟᱝ ᱨᱟᱥᱛᱟ ᱨᱮ ᱡᱮ ᱞᱟᱹᱭ ᱟᱯᱮ ᱠᱟᱱ ᱛᱟᱦᱮᱱᱮ ᱰᱟᱴᱟ ᱦᱟᱹᱥᱩᱭ ᱠᱟᱱ ᱛᱟᱦᱮᱱᱮ, ᱚᱲᱟᱜ ᱥᱮᱴᱮᱨ ᱥᱮᱴᱮᱨ ᱛᱮ ᱟᱨᱚ ᱡᱳᱨ ᱛᱮ ᱦᱟᱹᱥᱩᱭᱮᱫᱼᱟ ᱱᱟ, ᱯᱩᱨᱟᱹ ᱦᱟᱹᱥᱩ ᱪᱟᱵᱟ ᱠᱮᱫᱮ᱾ ᱮᱭ, ᱳ, ᱢᱟᱢᱟ, ᱯᱟᱯᱟ, ᱵᱟᱠᱚ ᱥᱟᱵᱟ ᱠᱟᱱᱟ᱾ ᱢᱟᱢᱟ᱾ ᱥᱮᱛᱟ ᱦᱚᱸ ᱵᱟᱭ ᱪᱟᱞᱟᱜ ᱠᱟᱱᱟ᱾ ᱮᱱᱟᱝ ᱢᱟ ᱧᱮᱞᱮᱫ ᱛᱟᱦᱮᱱ ᱯᱮ, ᱟᱹᱰᱤ ᱜᱟᱱ ᱯᱮᱲᱟ ᱦᱮᱡ ᱠᱟᱱᱟ, ᱚᱱᱟ ᱢᱟ ᱵᱟᱝ ᱫᱮᱠᱷᱟᱣ ᱫᱟᱲᱮ ᱟᱠᱟᱫ ᱯᱮᱭᱟᱞᱮ᱾ ᱛᱚ ᱱᱚᱜᱼᱚᱭ ᱱᱤᱛᱚᱜ ᱥᱚᱵᱽᱡᱤ ᱠᱚ ᱜᱮᱫ ᱪᱟᱹᱞᱩ ᱠᱟᱱᱟ, ᱱᱚᱜᱼᱚᱭ ᱧᱮᱞ ᱛᱟᱵᱚᱱ ᱯᱮ᱾ ᱱᱚᱣᱟ ᱫᱚ ᱰᱤᱱᱟᱨ ᱞᱟᱹᱜᱤᱫ ᱟᱨᱫᱷᱮᱠ ᱜᱮᱫ ᱪᱟᱵᱟ ᱟᱠᱟᱧ, ᱮᱠᱷᱚᱱ ᱟᱨᱫᱷᱮᱠ ᱵᱟᱹᱠᱤ ᱜᱮᱭᱟ᱾ ᱟᱨ ᱱᱚᱰᱮ ᱟᱨ ᱢᱤᱫᱴᱮᱱ ᱵᱤᱴᱤ ᱢᱮᱱᱟᱭᱟ ᱱᱟᱜ, ᱩᱱᱤ ᱜᱚᱲᱚᱭᱮᱫᱟᱭ᱾ ᱟᱨ ᱢᱮᱱ ᱱᱩᱠᱩ ᱜᱮ ᱪᱚᱸᱫᱟᱭᱟᱠᱚ, ᱤᱧ ᱜᱚᱲᱚ ᱦᱮᱡ ᱠᱟᱹᱱᱟᱹᱧ ᱟᱨᱠᱤ᱾ ᱛᱚ ᱦᱳᱭ, ᱱᱤᱛᱚᱜ ᱜᱷᱟᱱᱴᱚ ᱦᱩᱭᱩᱜᱼᱟ, ᱰᱟᱹᱞᱤ ᱦᱩᱭᱩᱜᱼᱟ᱾ ᱟᱨ ᱯᱮᱲᱟ ᱠᱚ ᱟᱹᱰᱤ ᱜᱟᱱ ᱦᱮᱡ ᱠᱟᱱᱟ ᱠᱚ, ᱚᱱᱟ ᱫᱚ ᱚᱠᱚᱭ ᱠᱮᱢᱮᱨᱟᱢᱮᱱ ᱢᱮᱱᱟᱭ, ᱩᱱᱤ ᱜᱮ ᱢᱮᱛᱟᱭ ᱠᱟᱹᱱᱟᱹᱧ ᱠᱟᱹᱴᱤᱡ ᱠᱟᱹᱴᱤᱡ ᱫᱮᱠᱷᱟ ᱠᱚ ᱢᱮ ᱱᱟ᱾ ᱤᱧ ᱮᱛᱚ ᱜᱮ ᱵᱮᱥᱛᱚ ᱜᱮ ᱡᱮ ᱟᱨ ᱢᱟᱱᱮ ᱵᱟᱝ ᱵᱷᱤᱰᱤᱭᱳ ᱫᱟᱲᱮᱭᱟᱜ ᱠᱟᱹᱱᱟᱹᱧ᱾ ᱛᱚ ᱦᱤᱡᱩᱜ ᱠᱟᱹᱱᱟᱹᱧ ᱱᱟ ᱛᱟᱞᱟ ᱛᱟᱞᱟ ᱨᱮ᱾ ᱧᱮᱞ ᱯᱮ ᱱᱚᱰᱮ᱾ ᱱᱮ, ᱜᱟᱹᱰᱤ ᱛᱮ ᱧᱮᱞ ᱯᱮ, ᱱᱮ, ᱱᱮ᱾ ᱱᱚᱰᱮ ᱫᱚᱦᱚ, ᱱᱚᱰᱮ ᱫᱚᱦᱚ, ᱱᱚᱰᱮ ᱫᱚᱦᱚ᱾ ᱮᱭ, ᱮᱭ, ᱫᱟᱹᱲ ᱠᱮᱜᱼᱟ᱾ ᱢᱟᱢᱟ, ᱱᱮ, ᱟᱢ ᱱᱚᱣᱟ ᱜᱟᱹᱰᱤ ᱥᱟᱞᱟᱜ ᱠᱷᱮᱞ ᱢᱮ, ᱱᱚᱣᱟ᱾ ᱱᱚᱣᱟᱴᱟᱜ, ᱟᱢ ᱱᱚᱣᱟᱴᱟᱜ, ᱱᱚᱣᱟᱴᱟᱜ᱾ ᱦᱮᱸ᱾ ᱱᱟ, ᱱᱟ, ᱱᱟ᱾ ᱩᱱᱤ ᱫᱚ ᱡᱚᱛᱚ ᱡᱚᱱᱫᱟ ᱡᱚᱱᱫᱟ ᱡᱤᱱᱤᱥ᱾ ᱜᱟᱹᱰᱤ ᱠᱚ ᱵᱟᱹᱜᱤ ᱠᱟᱛᱮ ᱦᱮᱝᱜᱟᱨ᱾ ᱛᱚ ᱦᱳᱭ, ᱦᱚᱞᱟ ᱢᱟ ᱧᱮᱞ ᱞᱮᱜᱼᱟ ᱯᱮ, ᱟᱹᱰᱤ ᱜᱮ ᱵᱮᱥᱛᱚ ᱛᱟᱦᱮᱸ ᱞᱮᱱᱟᱞᱮ᱾ ᱛᱚ ᱵᱷᱤᱰᱤᱭᱳ ᱠᱚᱱᱴᱤᱱᱤᱭᱩ ᱦᱚᱸ ᱵᱟᱹᱞᱤᱧ ᱫᱟᱲᱮ ᱠᱟᱜ ᱞᱤᱧ ᱟᱨ ᱢᱩᱪᱟᱹᱫ ᱦᱚᱸ ᱵᱟᱹᱞᱤᱧ ᱫᱟᱲᱮ ᱠᱟᱜ ᱞᱤᱧ᱾ ᱛᱚ ᱱᱚᱜᱼᱚᱭ ᱱᱤᱛᱚᱜ ᱥᱮᱛᱟᱜ ᱵᱮᱲᱟ ᱵᱮᱨᱮᱫ ᱵᱟᱲᱟ ᱠᱟᱛᱮ ᱵᱤᱴᱤ ᱥᱟᱶᱛᱮ ᱱᱚᱜᱼᱚᱭ ᱱᱚᱰᱮ ᱡᱷᱩᱞᱱᱟᱹ ᱨᱮ ᱡᱷᱩᱞᱱᱟᱹᱜ ᱠᱟᱹᱱᱟᱹᱧ᱾ ᱟᱨ ᱦᱳᱭ, ᱱᱚᱣᱟ ᱵᱷᱤᱰᱤᱭᱳ ᱴᱟ ᱫᱚ ᱱᱚᱰᱮ ᱜᱮ ᱢᱩᱪᱟᱹᱫᱮᱫ ᱞᱤᱧ ᱦᱟᱸᱜ᱾ ᱛᱮᱦᱮᱧ ᱟᱵᱟᱨ ᱯᱷᱨᱮᱥ ᱵᱟᱲᱟ ᱠᱟᱛᱮ ᱱᱟᱣᱟ ᱢᱤᱫᱴᱟᱝ ᱵᱷᱤᱰᱤᱭᱳ ᱥᱩᱴ ᱟᱹᱧ ᱦᱟᱸᱜ᱾ ᱛᱚ ᱪᱚᱞᱚ, ᱛᱮᱦᱮᱧᱟᱜ ᱵᱞᱚᱜ ᱱᱚᱰᱮ ᱜᱮ ᱢᱩᱪᱟᱹᱫ ᱠᱮᱫᱼᱟ ᱞᱤᱧ᱾ ᱪᱮᱠᱟ ᱵᱩᱡᱷᱟᱹᱣ ᱠᱮᱜᱼᱟ ᱯᱮ, ᱠᱚᱢᱮᱱᱴ ᱨᱮ ᱞᱟᱹᱭ ᱛᱟᱵᱚᱱ ᱯᱮ ᱦᱟᱸᱜ᱾ ᱟᱨ ᱟᱹᱛᱩ ᱨᱮ ᱦᱮᱡ ᱞᱮᱠᱷᱟᱱ ᱥᱮ ᱠᱟᱹᱴᱤᱡ ᱪᱩᱞᱩᱝ ᱠᱟᱹᱢᱤ ᱨᱮᱱᱟᱜ ᱯᱨᱮᱥᱟᱨ ᱛᱟᱦᱮᱱ ᱜᱮᱭᱟ, ᱛᱚ ᱚᱱᱟ ᱠᱷᱟᱹᱛᱤᱨ ᱛᱮ ᱴᱷᱤᱠ ᱢᱚᱛᱚ ᱢᱟᱱᱮ ᱵᱟᱝ ᱵᱷᱤᱰᱤᱭᱳ ᱜᱟᱱᱚᱜ ᱜᱮᱭᱟ᱾ ᱛᱚ ᱪᱚᱞᱚ, ᱫᱮᱠᱷᱟᱣ ᱵᱚᱱᱟ ᱟᱵᱟᱨ ᱱᱮᱠᱥᱴ ᱵᱷᱤᱰᱤᱭᱳ ᱨᱮ, ᱫᱮᱠᱷᱤ ᱪᱮᱫ ᱠᱚ ᱪᱤᱠᱟᱹ ᱵᱟᱲᱟᱭᱟ ᱞᱮ ᱱᱟᱦᱟᱜ᱾ ᱛᱚ ᱡᱚᱛᱚ ᱦᱚᱲ ᱠᱚ ᱵᱮᱨᱮᱫ ᱠᱟᱛᱮ ᱡᱮ ᱡᱟᱨ ᱠᱟᱹᱢᱤ ᱨᱮ ᱵᱮᱥᱛᱚ ᱜᱮᱭᱟ ᱠᱚ, ᱨᱮᱰᱤ ᱵᱟᱲᱟᱜ ᱠᱟᱱᱟ ᱠᱚ᱾ ᱟᱨ ᱱᱤᱛᱚᱜ ᱢᱟ ᱥᱚᱦᱨᱟᱭ ᱴᱟᱭᱤᱢ, ᱚᱲᱟᱜ ᱨᱮ ᱵᱚᱸᱜᱟ ᱵᱩᱨᱩ ᱠᱚ ᱢᱮᱱᱟᱜ ᱜᱮᱭᱟ ᱱᱟᱦᱟᱜ, ᱵᱟᱲᱟᱭ ᱜᱮᱭᱟ ᱯᱮ᱾ ᱟᱨ ᱱᱚᱣᱟ ᱠᱚ ᱵᱞᱚᱜ ᱫᱚ ᱠᱟᱹᱴᱤᱡ ᱞᱮᱴ ᱠᱟᱛᱮ ᱜᱮ ᱦᱤᱡᱩᱜᱼᱟ ᱱᱟᱦᱟᱜ, ᱠᱟᱨᱚᱱ ᱱᱚᱰᱮ ᱮᱠ ᱛᱚ ᱱᱮᱴᱣᱟᱨᱠ ᱵᱟᱹᱱᱩᱜᱼᱟ, ᱯᱷᱤᱨ ᱵᱤᱴᱤ ᱥᱟᱶᱛᱮ ᱯᱷᱤᱨ ᱚᱲᱟᱜ ᱨᱮᱱᱟᱜ ᱠᱟᱹᱢᱤ ᱠᱚ ᱢᱮᱱᱟᱜᱼᱟ, ᱛᱚ ᱮᱰᱤᱴ ᱯᱷᱮᱰᱤᱴ ᱵᱟᱝ ᱜᱟᱱᱚᱜᱼᱟ ᱱᱚᱰᱮ᱾ ᱟᱹᱞᱤᱧ ᱨᱩᱣᱟᱹᱲ ᱟᱹᱞᱤᱧ ᱱᱟᱦᱟᱜ, ᱟᱨ ᱱᱚᱰᱮ ᱠᱷᱚᱱ ᱨᱩᱣᱟᱹᱲ ᱛᱮᱜᱮ ᱟᱹᱞᱤᱧᱟᱜ ᱢᱚᱴᱟᱢᱩᱴᱤ ᱞᱟᱜᱟᱜᱼᱟ ᱢᱤᱫ ᱦᱟᱯᱛᱟ ᱜᱟᱱ, ᱚᱱᱟ ᱦᱚᱸ ᱰᱷᱮᱨ ᱦᱚᱸ ᱞᱟᱜᱟᱣ ᱫᱟᱲᱮᱭᱟᱜᱼᱟ᱾ ᱴᱷᱤᱠ ᱜᱮᱭᱟ, ᱫᱮᱠᱷᱟᱣ ᱵᱚᱱ ᱟᱵᱟᱨ ᱱᱮᱠᱥᱴ ᱵᱞᱚᱜ ᱨᱮ᱾ ᱴᱟᱴᱟ, ᱵᱟᱭ ᱵᱟᱭ᱾